ᱞᱤᱧ᱾ ᱠᱷᱩᱫ ᱟᱢᱤ ᱪᱟᱛᱟᱜᱟᱨᱮ ᱴᱟᱴᱩ ᱴᱩᱰᱩ ᱦᱚᱭᱟ᱾ ᱠᱩᱭᱤᱠ, ᱠᱩᱭᱤᱠ ᱠᱚᱢᱤᱝ᱾ ᱦᱤᱡᱩᱜ ᱵᱮᱴᱟ᱾ ᱪᱮᱫ ᱱᱚᱝᱠᱟ ᱫᱚᱢ ᱜᱚᱨᱡᱟᱜ ᱠᱟᱱᱟ, ᱦᱮᱸ? ᱟᱢ ᱫᱚᱢ ᱪᱤᱠᱟᱹ ᱟᱠᱟᱱᱟ? ᱵᱷᱳᱨ ᱥᱮᱛᱟᱜ ᱨᱮ ᱯᱟᱹᱨᱣᱟᱹ ᱢᱟᱢ ᱠᱤᱨᱤᱧ ᱟᱹᱜᱩ ᱜᱚᱫ ᱠᱟᱫᱟ? ᱪᱤᱞᱤ ᱦᱚᱸ ᱴᱷᱤᱠ ᱞᱟᱦᱟ ᱟᱢ ᱫᱚ, ᱦᱮᱸ? ᱮᱭ, ᱫᱮᱞᱤ ᱢᱟᱱᱮ, ᱪᱮᱫᱟᱜ ᱮᱢ ᱮᱜᱮᱨᱤᱧ ᱠᱟᱱᱟ ᱢᱟᱥᱮ? ᱛᱤᱱᱟᱹᱜ ᱤᱧ ᱵᱷᱩᱞᱩᱜ ᱠᱟᱱᱟ, ᱛᱤᱱᱟᱹᱜ ᱤᱧ ᱢᱤᱥᱮᱜ ᱠᱟᱱᱟ, ᱟᱢ ᱫᱚ ᱩᱱᱟᱹᱜ ᱜᱮ ᱪᱚᱨᱚᱠᱤᱧ ᱧᱮᱞᱮᱫ ᱢᱮ ᱛᱟᱞᱟᱝᱟ᱾ ᱟᱨ ᱵᱷᱩᱞ ᱠᱟᱛᱮ ᱨᱮᱦᱚᱸ ᱥᱤᱧ ᱧᱤᱫᱟᱹ ᱠᱷᱩᱵ ᱡᱳᱨ ᱜᱤᱧ ᱫᱩᱞᱟᱹᱲᱮᱫ ᱢᱮᱭᱟ, ᱥᱟᱹᱨᱤ ᱥᱮ ᱵᱟᱝᱟ? ᱟᱢ ᱞᱮᱠᱟ ᱱᱤᱨᱤᱡ ᱦᱚᱲ ᱫᱚ ᱱᱚᱣᱟ ᱢᱩᱞᱩᱠ ᱨᱮᱜᱮ ᱯᱟᱞᱮ ᱵᱟᱹᱱᱩᱜ ᱠᱟᱜ ᱠᱚᱣᱟ᱾ ᱭᱟ, ᱵᱟᱹᱱᱩᱜ ᱠᱚ ᱛᱮᱜᱮ ᱚᱠᱟᱨᱮ ᱵᱟᱹᱧ ᱯᱷᱳᱱ ᱟᱠᱟᱱ᱾ ᱤᱧ ᱴᱷᱮᱱᱮᱢ ᱡᱚᱨᱚᱜᱚᱜ ᱠᱟᱱᱟ, ᱱᱤᱨᱞᱚᱡᱽ ᱜᱟᱸᱰᱤᱭᱟᱹ ᱫᱚ᱾ ᱮᱭ ᱰᱮᱞᱤ ᱰᱟᱨᱞᱤᱝ, ᱯᱷᱮᱨ ᱮᱜᱮᱨᱮᱫ ᱜᱮᱭᱟᱢ᱾ ᱫᱮᱠᱷᱚ ᱵᱮ, ᱤᱧ ᱫᱚ ᱟᱞᱚᱢ ᱮᱜᱮᱨᱤᱧᱟ, ᱟᱨ ᱵᱟᱠᱷᱟᱱ ᱵᱷᱟᱨᱚᱛ ᱯᱟᱠᱤᱥᱛᱟᱱ ᱞᱮᱠᱟ ᱞᱟᱝ ᱵᱤᱯᱚᱫᱚᱜᱼᱟ᱾ ᱞᱟᱡᱟᱣ ᱢᱮ ᱪᱷᱩᱴᱩ, ᱫᱟᱫᱟ ᱞᱮᱠᱟ ᱦᱩᱛᱩᱢ ᱵᱟ, ᱥᱮᱛᱟᱜ ᱯᱟᱭᱟᱨ ᱯᱟᱹᱨᱣᱟᱹᱢ ᱪᱟᱞ ᱠᱟᱱᱟ᱾ ᱭᱟ ᱪᱟᱞ ᱠᱮᱫ ᱠᱚᱧ ᱪᱚᱯᱚᱡ ᱠᱮᱫ᱾ ᱟᱢᱟᱜ ᱫᱚ ᱵᱟᱹᱧ ᱡᱟᱞᱮᱜᱼᱟ᱾ ᱤᱧ ᱫᱚ ᱠᱷᱩᱫ ᱤᱧᱟᱜ ᱤᱧ ᱡᱟᱞᱮᱜᱼᱟ᱾ ᱛᱚᱵᱮ ᱥᱚᱨᱠᱟᱨ ᱛᱮ ᱢᱤᱫ ᱴᱷᱮᱱᱮᱢ ᱢᱚᱪᱟᱜ ᱠᱟᱱᱟ᱾ ᱳᱭ ᱢᱟ᱾ ᱮᱭ ᱥᱟᱞ ᱢᱟᱲᱟ ᱛᱮ ᱟᱞᱚᱢ ᱮᱜᱮᱨᱤᱧᱟ᱾ ᱟᱨ ᱵᱟᱠᱷᱟᱱ ᱰᱟᱭᱨᱮᱠᱴ ᱪᱷᱩᱴᱠᱤᱧ ᱟᱹᱜᱩᱭᱮᱭᱟ᱾ ᱪᱮᱫ ᱮᱢ ᱢᱮᱱ ᱠᱮᱫᱟ? ᱵᱟᱝᱟ, ᱵᱟᱝᱟ, ᱪᱮᱫ ᱮᱢ ᱢᱮᱱ ᱠᱮᱫᱟ? ᱪᱷᱩᱴᱠᱤᱢ ᱟᱹᱜᱩᱭᱮᱭᱟ? ᱩᱱᱟᱹᱜ ᱜᱮᱢ ᱟᱹᱲᱤᱭᱟᱜ ᱠᱟᱱᱟ᱾ ᱠᱷᱚᱵᱚᱨᱫᱟᱨ, ᱤᱧ ᱥᱟᱞᱟᱜ ᱪᱷᱩᱴᱠᱤ ᱟᱹᱜᱩ ᱠᱟᱛᱮ ᱡᱩᱫᱤᱢ ᱨᱚᱲ ᱠᱟᱫᱟ, ᱯᱚᱥᱩ ᱰᱟᱠᱛᱚᱨᱤᱧ ᱵᱷᱮᱡᱟ ᱟᱢᱟ᱾ ᱡᱟᱹᱯᱤᱫ ᱨᱮᱜᱮ ᱫᱟᱹᱲᱟ ᱦᱚᱪᱚ ᱢᱮᱭᱟ᱾ ᱦᱮᱸ? ᱪᱮᱫ ᱮᱢ ᱢᱮᱱ ᱠᱮᱫᱟ? ᱯᱚᱥᱩ ᱰᱟᱠᱛᱟᱨᱮᱢ ᱵᱷᱮᱡᱟᱣᱟᱹᱧᱟ? ᱤᱧᱮᱢ ᱫᱟᱹᱲᱟ ᱦᱚᱪᱚᱧᱟ? ᱛᱟᱨ ᱢᱟᱱᱮ ᱤᱧᱡᱮᱠᱥᱚᱱ ᱥᱟᱱᱟᱧ ᱢᱮᱭᱟ᱾ ᱥᱟᱹᱲᱤ ᱵᱟᱹᱡᱩ ᱡᱚᱢᱟᱢ᱾ ᱟᱠᱟᱞ ᱵᱚᱞᱚ ᱟᱢᱟ ᱫᱟᱠᱟ ᱫᱟᱠᱟ᱾ ᱫᱟᱸᱥᱟᱭ ᱵᱷᱩᱞᱤ ᱞᱮᱠᱟ ᱠᱟᱭ ᱠᱟᱭ ᱨᱟᱜ ᱨᱮᱜᱮᱢ ᱛᱟᱦᱮᱱᱟ᱾ ᱤᱧᱟᱹᱜ ᱠᱟᱛᱷᱟ ᱩᱱᱟᱹᱜ ᱡᱩᱫᱤ ᱦᱟᱹᱥᱩᱭᱮᱫ ᱢᱮᱭᱟ, ᱦᱟᱺᱰᱤ ᱯᱟᱹᱣᱨᱟᱹ ᱧᱩ ᱫᱚ ᱪᱮᱫᱟᱜ ᱵᱟᱢ ᱵᱟᱹᱜᱤ? ᱮ ᱰᱮᱞᱤ ᱰᱮᱞᱤ, ᱟᱢ ᱫᱚ ᱯᱷᱮᱨ ᱮᱜᱮᱨ ᱜᱮᱢ ᱵᱟᱲᱟᱭᱟ᱾ ᱤᱧ ᱫᱚ ᱟᱞᱚᱢ ᱮᱜᱮᱨᱤᱧᱟ᱾ ᱫᱮᱠᱷᱚ ᱵᱷᱟᱹᱭ, ᱤᱧ ᱫᱚ ᱮᱠᱫᱚᱢ ᱠᱷᱟᱹᱴᱤ ᱠᱚᱲᱟ ᱠᱟᱹᱱᱟᱹᱧ᱾ ᱤᱧ ᱪᱮᱫ ᱞᱮᱠᱟᱛᱤᱧ ᱧᱩᱭᱟ, ᱪᱮᱫᱟᱜ ᱤᱧ ᱧᱩᱭᱟ, ᱛᱮᱦᱮᱧ ᱜᱮ ᱱᱟᱥᱮᱱᱟᱜ ᱮᱢ ᱪᱤᱱᱛᱟᱹ ᱞᱮᱜᱟᱭᱟ᱾ ᱪᱮᱫᱟᱜ ᱮᱢ ᱧᱩᱭᱟ? ᱦᱮᱸ? ᱭᱟ, ᱢᱚᱬᱮ ᱛᱩᱨᱩᱭ ᱥᱮᱨᱢᱟ ᱞᱟᱝ ᱥᱚᱝᱥᱟᱨ ᱠᱮᱭᱟ, ᱩᱱᱟᱹᱜ ᱫᱤᱱ ᱞᱟᱝ ᱛᱤᱨᱤ ᱯᱩᱨᱩᱥ ᱠᱮᱭᱟ, ᱤᱠᱷᱮᱱ ᱨᱮᱡᱟᱞᱴ ᱫᱚ ᱡᱤᱨᱳ ᱜᱮᱭᱟ᱾ ᱚ, ᱚᱱᱟ ᱠᱟᱛᱷᱟ? ᱦᱮᱸ, ᱛᱚ ᱴᱚᱞᱟ ᱦᱚᱲ ᱟᱴᱠᱩᱲᱟᱹ ᱢᱟᱹᱡᱷᱤ ᱠᱚ ᱫᱚᱥᱮᱫ ᱞᱟᱝᱟ᱾ ᱪᱷᱤ, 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 ᱪᱷᱤ᱾ ᱟᱢ ᱫᱚ ᱪᱮᱫ ᱵᱟᱢ ᱞᱟᱡᱟᱜ ᱠᱟᱱᱟ? ᱦᱟᱺᱰᱤ ᱯᱟᱹᱣᱨᱟᱹ ᱧᱩ ᱛᱮ ᱰᱟᱸᱰᱟ ᱠᱚ ᱛᱟᱢ ᱦᱤᱸᱠᱚᱲ ᱦᱤᱸᱠᱚᱲ ᱪᱟᱵᱟᱜ ᱠᱟᱱᱟ᱾ ᱥᱚᱸᱰᱚ ᱠᱟᱛᱮ ᱜᱤᱫᱽᱨᱟᱹ ᱜᱷᱟᱥᱚᱜ ᱠᱟᱱᱟ᱾ ᱱᱤᱨᱞᱚᱡᱽ ᱜᱟᱸᱰᱤᱭᱟ ᱫᱚ᱾ ᱤᱭᱟ, ᱥᱮᱬᱟ ᱥᱮᱬᱟ ᱵᱳᱭᱜᱟᱱᱤᱠ ᱰᱟᱠᱛᱚᱨ ᱠᱚ ᱞᱟᱹᱭᱟ, ᱯᱟᱹᱨᱣᱟᱹ ᱧᱩ ᱫᱚ, ᱦᱟᱺᱰᱤ ᱯᱟᱹᱨᱣᱟᱹ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱤᱧ ᱞᱮᱠᱟᱱ, ᱢᱟᱱᱮ, ᱵᱟᱯᱞᱟ ᱡᱩᱣᱟᱹᱱ ᱠᱚᱲᱟ ᱦᱟᱺᱰᱤ ᱯᱟᱹᱨᱣᱟᱹ ᱠᱚ ᱧᱩ ᱞᱮᱠᱷᱟᱱ ᱮᱠᱫᱚᱢ ᱥᱚᱸᱰᱚ ᱢᱟᱨᱠᱷᱟ ᱜᱤᱫᱽᱨᱟᱹ ᱦᱩᱭᱩᱜ ᱨᱮᱱᱟᱜ ᱪᱟᱱᱥ ᱢᱮᱱᱟᱜᱼᱟ᱾ ᱩᱱᱫᱤᱱ ᱠᱷᱚᱱᱤᱧ ᱢᱮᱛᱟᱢ ᱠᱟᱱᱟ, ᱡᱟᱱ ᱩᱭᱦᱟᱹᱨ ᱞᱟᱝ ᱪᱟᱞᱟᱜᱼᱟ᱾ ᱩᱠᱩᱨ, ᱟᱢ ᱢᱟ ᱵᱟᱢ ᱵᱮᱵᱚᱥᱛᱷᱟᱭᱟ ᱪᱮᱫ ᱦᱚᱸ᱾ ᱮᱭ, ᱰᱮᱞᱤ ᱰᱟᱨᱞᱤᱝ, ᱟᱢ ᱡᱟᱶᱟᱭ ᱠᱟᱹᱱᱟᱹᱧ, ᱟᱞᱚᱢ ᱫᱩᱥᱟᱹᱣᱤᱧᱟ᱾ ᱪᱮᱫ ᱮᱢ ᱢᱮᱱ ᱠᱮᱜᱼᱟ? ᱪᱮᱫ ᱮᱢ ᱢᱮᱱ ᱠᱮᱜᱼᱟ? ᱨᱟᱱᱮᱢ ᱡᱚᱢ ᱞᱮᱠᱷᱟᱱ ᱜᱮ ᱜᱤᱫᱽᱨᱟᱹ ᱮᱸᱜᱟᱛ ᱜᱚᱫᱚᱜᱼᱟ? ᱦᱮᱸ? ᱨᱟᱱᱮᱢ ᱡᱚᱢ ᱞᱮᱠᱷᱟᱱ ᱜᱮᱢ ᱜᱤᱫᱽᱨᱟᱹ ᱮᱸᱜᱟᱛ ᱜᱚᱫᱚᱜᱼᱟ? ᱚᱱᱠᱟ ᱠᱷᱟᱱ ᱫᱚ ᱪᱤᱞᱤ ᱠᱩᱲᱤ ᱦᱚᱸ ᱦᱮᱨᱮᱞ ᱴᱷᱮᱱ ᱫᱚ ᱵᱟᱝᱯᱮ ᱡᱟᱶᱟᱭ ᱠᱚᱜᱼᱟ᱾ ᱥᱟᱨᱟ ᱮᱸᱜᱟᱛᱮ ᱥᱮᱛᱟᱜ ᱟᱹᱭᱩᱵ ᱨᱟᱱ ᱯᱮ ᱡᱚᱢ ᱠᱮᱭᱟ, ᱵᱩᱥ ᱵᱩᱥ ᱯᱮ ᱜᱤᱫᱽᱨᱟᱹ ᱜᱟᱫᱟ᱾